ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱥᱮᱫ ᱠᱷᱚᱱᱟᱜ ᱥᱟᱱᱟᱢ ᱠᱚᱜᱮ ᱡᱚᱦᱟᱨ᱾ ᱟᱹᱞᱤᱧ ᱥᱩᱵᱷᱟᱥ ᱦᱟᱸᱥᱫᱟ ᱱᱚᱣᱟ ᱵᱷᱤᱰᱤᱭᱳ ᱦᱚᱛᱮᱛᱮ ᱟᱯᱮ ᱠᱚ ᱛᱟᱞᱟᱨᱮ ᱢᱤᱫᱴᱮᱱ ᱠᱩᱠᱞᱤ ᱨᱮᱱᱟᱜ ᱛᱮᱞᱟ ᱞᱤᱧ ᱥᱮᱴᱮᱨ ᱠᱟᱫᱟ ᱡᱮ ᱥᱚᱦᱨᱟᱭ ᱫᱚ ᱛᱤᱥ ᱠᱷᱚᱱᱟᱜ ᱵᱚᱱ ᱢᱟᱱᱟᱣ ᱛᱟᱦᱮᱱᱟ ᱟᱨ ᱪᱮᱫ ᱞᱟᱹᱜᱤᱫ ᱵᱚᱱ ᱢᱟᱱᱟᱣ ᱛᱟᱦᱮᱱᱟ᱾ ᱢᱟ ᱛᱚᱵᱮ ᱮᱱᱠᱷᱟᱱ ᱵᱷᱤᱰᱤᱭᱳ ᱵᱚᱱ ᱧᱮᱞᱟ᱾ ᱟᱨ ᱵᱷᱤᱰᱤᱭᱳ ᱧᱮᱞ ᱢᱟᱲᱟᱝ ᱨᱮ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱭᱟ ᱵᱚᱱ ᱦᱮᱡ ᱟᱠᱟᱱᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱫᱟᱵᱟᱣ ᱛᱟᱵᱚᱱ ᱯᱮ ᱟᱨ ᱵᱷᱤᱰᱤᱭᱳ ᱡᱟᱦᱟᱸ ᱛᱤᱱᱟᱹᱜ ᱦᱩᱭ ᱫᱟᱲᱮᱭᱟᱜᱼᱟ ᱤᱱᱟᱹᱜ ᱥᱮᱭᱟᱨ ᱛᱟᱵᱚᱱ ᱯᱮ᱾ ᱢᱟ ᱥᱮ, ᱡᱮᱥᱮ ᱡᱚᱛᱚ ᱦᱚᱲ ᱵᱚᱱ ᱵᱟᱲᱟᱭᱟ ᱡᱮ ᱟᱵᱚ ᱥᱟᱱᱛᱟᱞᱤ ᱨᱮᱱᱟᱜ ᱡᱚᱛᱚ ᱠᱷᱚᱱ ᱢᱟᱨᱟᱝ ᱯᱚᱨᱚᱵᱽ ᱫᱚ ᱥᱚᱦᱨᱟᱭ ᱠᱟᱱ ᱛᱟᱵᱚᱱᱟ᱾ ᱟᱨ ᱚᱱᱟ ᱞᱟᱹᱜᱤᱫ ᱛᱮ ᱟᱭᱢᱟ ᱥᱟᱶᱛᱟ ᱦᱚᱸ ᱚᱱᱠᱟ ᱢᱮᱱᱟᱜ ᱠᱚᱣᱟ ᱡᱮ ᱱᱤᱛ ᱦᱟᱹᱵᱤᱡ ᱛᱮ ᱥᱚᱦᱨᱟᱭ ᱚᱱᱟ ᱵᱷᱟᱞᱮ ᱠᱚᱛᱮ ᱵᱟᱠᱚ ᱵᱟᱲᱟᱭ ᱫᱟᱲᱮ ᱠᱟᱫᱟ ᱡᱮ ᱥᱚᱦᱨᱟᱭ ᱪᱮᱫᱟᱜ ᱵᱚᱱ ᱢᱟᱱᱟᱣ ᱛᱟᱦᱮᱱᱟ ᱟᱨ ᱛᱤᱥ ᱠᱷᱚᱱᱟᱜ ᱵᱚᱱ ᱢᱟᱱᱟᱣ ᱛᱟᱦᱮᱱᱟ᱾ ᱚᱱᱟᱜᱮ ᱟᱵᱮᱱ ᱴᱷᱮᱱ ᱱᱮᱦᱚᱨ ᱢᱮᱱᱟᱜᱼᱟ ᱡᱮ ᱟᱞᱮ ᱠᱚ ᱥᱚᱦᱨᱟᱭ ᱛᱤᱥ ᱠᱷᱚᱱᱟᱜ ᱵᱚᱱ ᱢᱟᱱᱟᱣ ᱛᱟᱦᱮᱱᱟ, ᱪᱮᱫᱟᱜ ᱵᱚᱱ ᱢᱟᱱᱟᱣ ᱛᱟᱦᱮᱱᱟ, ᱚᱱᱟ ᱟᱞᱮ ᱥᱟᱶᱛᱟ ᱥᱟᱢᱟᱝ ᱨᱮ ᱞᱟᱹᱭ ᱥᱚᱫᱚᱨ ᱟᱞᱮ ᱵᱮᱱ᱾ ᱦᱮᱸ, ᱥᱚᱦᱨᱟᱭ ᱫᱚ ᱡᱟᱦᱟᱸ ᱮᱱᱛᱮᱱ ᱡᱚᱢᱥᱤᱢ ᱵᱤᱱᱛᱤ ᱥᱮ ᱠᱟᱨᱟᱢ ᱵᱤᱱᱛᱤ ᱠᱚᱨᱮ ᱟᱸᱡᱚᱢ ᱧᱟᱢ ᱟᱠᱟᱱᱟ, ᱵᱟᱝᱢᱟ ᱡᱚᱠᱷᱚᱱ ᱯᱟᱹᱦᱤᱞ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱠᱤᱱ ᱥᱤᱨᱡᱟᱹᱣ ᱮᱱᱟ ᱠᱤᱱ, ᱥᱮ ᱠᱤᱱ ᱡᱟᱱᱟᱢ ᱮᱱᱟ ᱠᱤᱱ, ᱩᱱᱠᱤᱱ ᱢᱟᱵᱚᱱ ᱵᱟᱲᱟᱭ ᱜᱮ ᱮᱱᱛᱮᱱ ᱦᱟᱸᱥ ᱦᱟᱸᱥᱤᱞ ᱪᱮᱬᱮ ᱵᱤᱞᱤ ᱠᱷᱚᱱᱟᱜ ᱠᱤᱱ ᱦᱩᱭ ᱞᱮᱱᱟ᱾ ᱟᱫᱚ ᱩᱱᱠᱤᱱ ᱟᱯᱟᱥᱩᱞᱩᱜ ᱞᱟᱜᱟᱫ ᱡᱮ ᱥᱮᱨᱢᱟ ᱯᱩᱨᱤ ᱠᱷᱚᱱ ᱟᱹᱭᱱᱤ ᱜᱟᱹᱭ ᱵᱟᱹᱭᱱᱤ ᱜᱟᱹᱭ ᱠᱚ ᱯᱷᱮᱰ ᱞᱮᱱ ᱠᱤᱱᱟ᱾ ᱟᱫᱚ ᱩᱱᱠᱤᱱ ᱟᱹᱭᱱᱤ ᱜᱟᱹᱭ ᱵᱟᱹᱭᱱᱤ ᱜᱟᱹᱭ ᱟᱬᱜᱩᱱ ᱵᱟᱝᱠᱤᱱ ᱨᱮᱵᱮᱱ ᱠᱟᱱ ᱛᱟᱦᱮᱱᱟ᱾ ᱩᱱᱠᱤᱱ ᱱᱚᱣᱟ ᱠᱟᱠᱷᱚᱱᱟᱜ ᱛᱮ ᱟᱬᱜᱩᱱ ᱵᱟᱝᱠᱤᱱ ᱨᱮᱵᱮᱱ ᱠᱟᱱ ᱛᱟᱦᱮᱱᱟ ᱡᱮ ᱠᱚ ᱢᱮᱱᱮᱫᱼᱟ ᱠᱤᱱ, ᱥᱮᱨᱢᱟ ᱯᱩᱨᱤ ᱨᱮ ᱪᱮᱫ ᱞᱮᱠᱟ ᱟᱞᱮ ᱡᱚᱜᱟᱣ ᱡᱚᱛᱚᱱ ᱢᱮᱱᱟᱜ ᱟᱠᱟᱫ ᱞᱮᱭᱟ, ᱚᱱᱠᱟ ᱯᱟᱥᱮᱱ ᱡᱟᱦᱟᱸ ᱴᱷᱮᱱ ᱯᱮ ᱤᱫᱤᱭᱮᱫ ᱞᱤᱧᱟᱹ, ᱚᱸᱰᱮ ᱯᱟᱥᱮᱱ ᱚᱱᱠᱟ ᱵᱟᱹᱱᱩᱜ ᱟᱠᱟᱫᱟ᱾ ᱩᱱ ᱨᱮᱠᱚ ᱢᱮᱛᱟᱜ ᱠᱤᱱᱟ ᱠᱚ, ᱟᱞᱮ ᱱᱚᱰᱮ ᱪᱮᱫ ᱞᱮᱠᱟ ᱞᱮ ᱡᱚᱜᱟᱣ ᱡᱚᱛᱚᱱᱮᱫ ᱵᱮᱱᱟ, ᱱᱚᱰᱮ ᱠᱷᱚᱱᱟᱜ ᱫᱚ ᱚᱸᱰᱮ ᱫᱚ ᱟᱹᱰᱤ ᱱᱟᱯᱟᱭ ᱞᱮ ᱡᱚᱜᱟᱣ ᱡᱚᱛᱚᱱ ᱵᱮᱱᱟ᱾ ᱟᱫᱚ ᱩᱱᱨᱮ ᱦᱤᱡᱩᱜ ᱠᱤᱱ ᱨᱮᱵᱮᱱ ᱮᱱᱟ ᱠᱤᱱ᱾ ᱟᱫᱚ ᱡᱚᱠᱷᱚᱱ ᱥᱮᱨᱢᱟ ᱯᱩᱨᱤ ᱠᱷᱚᱱᱟᱜ ᱱᱚᱰᱮ ᱫᱷᱟᱹᱨᱛᱤ ᱯᱩᱨᱤ ᱛᱮᱠᱚ ᱯᱷᱮᱰᱮᱫ ᱠᱤᱱᱟ ᱠᱚ, ᱟᱫᱚ ᱚᱱᱟ ᱛᱚᱲᱮ ᱥᱩᱛᱟᱹᱢ ᱛᱮᱠᱚ ᱯᱷᱮᱰ ᱠᱮᱫ ᱠᱤᱱᱟ᱾ ᱟᱨ ᱚᱱᱟ ᱞᱟᱦᱟᱨᱮ ᱞᱤᱴᱟᱹ ᱜᱚᱸᱥᱟᱭ, ᱡᱟᱦᱮᱨ ᱮᱨᱟ, ᱜᱚᱸᱥᱟᱭ ᱮᱨᱟ, ᱩᱱᱠᱩ ᱫᱚ ᱱᱚᱰᱮ ᱥᱚᱱᱟ ᱛᱷᱟᱹᱨᱤ ᱟᱱᱛᱮ ᱫᱩᱵ ᱜᱷᱟᱥ ᱛᱮᱠᱚ ᱩᱱᱠᱩ ᱠᱚ ᱟᱛᱟᱝ ᱫᱟᱨᱟᱢ ᱠᱚ ᱞᱟᱜᱟᱫ ᱚᱸᱰᱮ ᱫᱚᱠᱚ ᱯᱷᱟᱨᱪᱟ ᱯᱷᱟᱹᱨᱪᱤ ᱟᱠᱟᱫᱟ ᱟᱨ ᱠᱚ ᱟᱛᱟᱝ ᱫᱟᱨᱟᱢ ᱠᱮᱫ ᱠᱤᱱᱟ᱾ ᱟᱫᱚ ᱠᱚ ᱟᱛᱟᱝ ᱫᱟᱨᱟᱢ ᱠᱮᱫ ᱠᱤᱱ ᱠᱷᱟᱱ, ᱟᱫᱚ ᱩᱱᱠᱤᱱ ᱫᱚ ᱟᱹᱰᱤ ᱠᱤᱱ ᱠᱩᱥᱤᱭᱮᱱᱟ᱾ ᱡᱟᱸᱜᱟ ᱟᱹᱨᱩᱵ ᱠᱮᱫ ᱠᱤᱱᱟᱹ ᱠᱚ, ᱥᱩᱱᱩᱢ ᱠᱚᱠᱚ ᱚᱡᱚᱜ ᱟᱫ ᱠᱤᱱᱟᱹ ᱠᱚ᱾ ᱟᱫᱚ ᱟᱹᱰᱤ ᱢᱚᱡᱽ ᱠᱤᱱ ᱟᱴᱠᱟᱨ ᱠᱮᱫᱟ᱾ ᱢᱚᱡᱽ ᱟᱴᱠᱟᱨ ᱠᱮᱫ ᱠᱷᱟᱡ ᱠᱤᱱ, ᱟᱫᱚ ᱩᱱᱠᱤᱱ ᱫᱚ ᱟᱹᱰᱤ ᱠᱤᱱ ᱨᱟᱹᱥᱠᱟᱹᱭᱮᱱᱟ ᱠᱤᱱ᱾ ᱟᱨ ᱨᱟᱹᱥᱠᱟᱹ ᱛᱮ ᱟᱹᱰᱤ ᱡᱟᱹᱥᱛᱤ ᱛᱚᱣᱟ ᱫᱚ ᱥᱟᱨᱦᱟᱣᱮᱱ ᱛᱟᱹᱠᱤᱱᱟ, ᱥᱟᱨᱦᱟᱣᱮᱱ ᱛᱟᱹᱠᱤᱱᱟ᱾ ᱟᱫᱚ ᱚᱱᱟ ᱛᱮᱜᱮ ᱚᱱᱟ ᱫᱚ ᱥᱚᱦᱨᱟᱭ ᱠᱚ ᱢᱮᱛᱟᱜ ᱠᱚ᱾ ᱟᱨ ᱩᱱ ᱠᱷᱚᱱᱟᱜ ᱜᱮ ᱟᱵᱚ ᱫᱚ ᱚᱱᱟ ᱥᱚᱦᱨᱟᱭ ᱫᱚᱵᱚᱱ ᱢᱟᱱᱟᱣ ᱟᱹᱜᱩᱭᱮᱫᱟ᱾ ᱟᱪᱪᱷᱟ ᱥᱟᱨ, ᱟᱭᱢᱟ ᱚᱱᱠᱟ ᱵᱚᱱ ᱧᱮᱞ ᱵᱟᱲᱟ ᱟᱠᱟᱫᱟ ᱡᱮ ᱠᱤ ᱥᱚᱦᱨᱟᱭ ᱢᱟᱨᱟᱝ ᱫᱟᱹᱭ ᱧᱩᱛᱩᱢ ᱛᱮᱠᱚ ᱢᱮᱱ ᱠᱟᱫᱟ᱾ ᱦᱮᱸ, ᱢᱟᱨᱟᱝ ᱫᱟᱹᱭ᱾ ᱢᱮᱱ ᱠᱟᱫᱟ᱾ ᱦᱮᱸ, ᱥᱚᱦᱨᱟᱭ ᱫᱚ ᱮᱱᱛᱮᱫ ᱡᱟᱦᱟᱸᱭ ᱫᱚ ᱦᱟᱹᱛᱤ ᱞᱮᱠᱟᱱ ᱯᱚᱨᱚᱵᱽ ᱢᱮᱱ ᱠᱟᱛᱮ ᱦᱚᱸᱠᱚ ᱢᱮᱛᱟᱜ ᱛᱟᱦᱮᱱᱟ, ᱢᱟᱨᱟᱝ ᱫᱟᱹᱭ ᱦᱚᱸᱠᱚ ᱢᱮᱛᱟᱜ ᱛᱟᱦᱮᱱᱟ, ᱥᱟᱹᱨᱤ ᱥᱚᱦᱨᱟᱭ ᱦᱚᱸᱠᱚ ᱢᱮᱛᱟᱜ ᱛᱟᱦᱮᱱᱟ, ᱥᱟᱹᱨ ᱵᱟᱹᱴᱩ ᱥᱚᱦᱨᱟᱭ ᱦᱚᱸᱠᱚ ᱢᱮᱛᱟᱜ ᱛᱟᱦᱮᱱᱟ᱾ ᱡᱟᱦᱟᱸ ᱛᱚ ᱠᱟᱛᱷᱟ ᱠᱟᱱᱟ ᱱᱚᱰᱮ ᱡᱮ ᱢᱟᱨᱟᱝ ᱫᱟᱹᱭ, ᱢᱟᱨᱟᱝ ᱫᱟᱹᱭ ᱫᱚ ᱡᱚᱠᱷᱚᱱ ᱵᱚᱱ ᱵᱟᱲᱟᱭ ᱜᱮᱭᱟ ᱯᱤᱞᱪᱩ ᱦᱟᱲᱟᱢ ᱨᱮᱱ ᱥᱟᱛᱴᱤ ᱠᱚᱲᱟ, ᱥᱟᱛᱴᱤ ᱠᱩᱲᱤ ᱠᱚ ᱛᱟᱦᱮᱸ ᱠᱟᱱᱟ ᱠᱚ᱾ ᱟᱨ ᱢᱟᱱᱮ ᱥᱚᱢᱟᱱ ᱥᱚᱢᱟᱱ, ᱠᱩᱲᱤ ᱛᱤᱱᱟᱹᱜ ᱠᱚ ᱛᱟᱦᱮᱸ ᱠᱟᱱᱟ ᱠᱚ, ᱠᱚᱲᱟ ᱦᱚᱸ ᱩᱱᱟᱹᱜ ᱜᱮᱠᱚ ᱛᱟᱦᱮᱸ ᱠᱟᱱᱟ ᱠᱚ᱾ ᱢᱮᱱᱠᱷᱟᱱ ᱚᱱᱟ ᱢᱩᱫᱽᱨᱮ ᱠᱚᱲᱟ ᱦᱚᱯᱚᱱ ᱫᱚ ᱚᱱᱟ ᱥᱩᱲᱩᱠ, ᱮᱱᱛᱮᱫ ᱠᱷᱟᱲᱮᱨᱟ ᱵᱤᱨ ᱛᱮ ᱥᱮᱸᱫᱽᱨᱟ ᱠᱚ ᱪᱟᱞᱟᱣ ᱞᱮᱱᱟ᱾ ᱩᱱ ᱥᱚᱢᱚᱭ ᱢᱤᱫᱴᱮᱱ ᱠᱚᱲᱟ ᱦᱚᱯᱚᱱ ᱫᱚ, ᱦᱚᱦᱚᱲ ᱦᱚᱯᱚᱱ ᱯᱚᱯᱚᱲᱚᱜ ᱫᱟᱨᱮ ᱨᱮᱠᱚ ᱛᱟᱦᱮᱸ ᱠᱟᱱᱟ᱾ ᱟᱫᱚ ᱩᱱ ᱥᱚᱢᱚᱭ ᱜᱮ ᱵᱟᱝᱢᱟ ᱩᱱᱨᱮ ᱜᱮ ᱢᱤᱫᱴᱮᱱ ᱠᱚᱲᱟ ᱦᱚᱯᱚᱱ ᱫᱚᱠᱚ ᱚᱸᱰᱮ ᱜᱮᱠᱚ ᱫᱮᱡ ᱞᱮᱱᱟᱭ ᱪᱮᱬᱮ ᱦᱚᱯᱚᱱ ᱛᱮᱭᱟᱜ᱾ ᱟᱫᱚ ᱩᱱ ᱨᱮᱜᱮ ᱚᱸᱰᱮ ᱜᱮ ᱵᱟᱝᱢᱟ ᱠᱚ ᱨᱟᱢ ᱦᱚᱴᱚ ᱠᱟᱫᱮ ᱛᱟᱦᱮᱸᱱᱟ᱾ ᱟᱫᱚ ᱢᱤᱫᱴᱮᱱ ᱠᱚᱲᱟ ᱦᱚᱯᱚᱱ ᱵᱟᱝ ᱫᱚ ᱚᱸᱰᱮ ᱜᱮ ᱢᱟᱱᱮ ᱵᱷᱤᱸᱰᱟᱣ ᱮᱱᱟᱭ᱾ ᱟᱫᱚ ᱠᱚᱲᱟ ᱦᱚᱯᱚᱱ ᱢᱟᱠᱚ ᱠᱚᱢ ᱮᱱᱟ ᱠᱚ, ᱟᱫᱚ ᱠᱩᱲᱤ ᱦᱚᱯᱚᱱ ᱢᱟᱠᱚ ᱩᱱᱟᱹᱜ ᱜᱮᱠᱚ ᱛᱟᱦᱮᱸᱭᱮᱱᱟ ᱠᱚ᱾ ᱟᱫᱚ ᱩᱱ ᱥᱚᱢᱚᱭ ᱜᱮ ᱛᱟᱭᱱᱚᱢ ᱛᱮ ᱡᱚᱠᱷᱚᱱ ᱪᱟᱯᱟᱠᱤᱭᱟᱹ ᱵᱟᱲᱮ ᱵᱩᱴᱟᱹ ᱨᱮᱠᱚ ᱵᱟᱯᱞᱟᱜ ᱠᱟᱱᱟ ᱠᱚ, ᱟᱫᱚ ᱠᱚ ᱵᱟᱯᱞᱟᱭᱮᱱ ᱠᱷᱟᱱ, ᱵᱟᱯᱞᱟᱜ ᱠᱟᱱᱟ ᱠᱚ, ᱟᱫᱚ ᱠᱟᱹᱴᱤᱡ ᱠᱷᱚᱱᱟᱜ ᱠᱚ ᱵᱟᱯᱞᱟᱜ ᱠᱟᱱᱟ ᱠᱚ᱾ ᱟᱫᱚ ᱠᱚᱲᱟ ᱢᱟ ᱢᱤᱫᱴᱮᱱᱮ ᱠᱚᱢ ᱜᱮ, ᱠᱩᱲᱤ ᱢᱟᱠᱚ ᱵᱮᱥᱤ ᱜᱮᱭᱟ ᱠᱚ᱾ ᱟᱫᱚ ᱢᱤᱫᱴᱮᱱ ᱠᱩᱲᱤ ᱦᱚᱯᱚᱱ ᱫᱚ, ᱞᱟᱹᱴᱩᱭᱤᱡ ᱠᱩᱲᱤ ᱦᱚᱯᱚᱱ ᱫᱚᱭ ᱥᱟᱨᱮᱡᱚᱜ ᱠᱟᱱᱟ᱾ ᱟᱫᱚ ᱩᱱᱠᱩ ᱠᱚ ᱡᱩᱨᱤ ᱯᱟᱹᱨᱤᱭᱮᱱᱟ ᱠᱚ, ᱟᱫᱚ ᱱᱩᱠᱩ ᱫᱚ ᱠᱷᱩᱵ ᱨᱟᱹᱥᱠᱟᱹ ᱛᱮᱠᱚ ᱛᱟᱦᱮᱱᱟ, ᱩᱱᱤ ᱫᱚ ᱵᱩᱜᱤ ᱛᱮ ᱨᱟᱜ ᱡᱚᱝ ᱠᱟᱱ ᱛᱟᱦᱮᱸᱱᱟ᱾ ᱟᱫᱚ ᱡᱚᱠᱷᱚᱱ ᱪᱟᱸᱫᱚ ᱠᱚ ᱩᱱᱠᱩ ᱴᱷᱮᱱᱮ ᱵᱮᱸᱜᱮᱫ ᱠᱮᱜᱼᱟ, ᱢᱟᱱᱮ ᱟᱥᱟᱯᱟᱹᱛᱤ ᱦᱩᱭᱮᱱᱟ, ᱛᱚᱠᱷᱚᱱ ᱫᱚ ᱟᱫᱚ ᱩᱱᱠᱩ ᱡᱚᱜᱟᱣ ᱡᱚᱛᱚᱱ ᱞᱟᱜᱟᱫ ᱫᱚ ᱩᱱᱤ ᱢᱟᱨᱟᱝ ᱫᱟᱹᱭ ᱜᱮᱠᱚ ᱦᱚᱦᱚᱣᱟᱭ ᱠᱟᱱ ᱛᱟᱦᱮᱸᱱᱟ᱾ ᱟᱫᱚ ᱛᱚᱠᱷᱚᱱ ᱱᱚᱣᱟ ᱥᱚᱦᱨᱟᱭ ᱡᱚᱠᱷᱚᱱ ᱛᱤᱭᱟᱹᱜᱚᱜ ᱠᱟᱱᱟ, ᱩᱱ ᱥᱚᱢᱚᱭ ᱫᱚᱠᱚ ᱢᱮᱱ ᱫᱟᱠᱚ ᱡᱮ ᱟᱢ ᱵᱮᱜᱚᱨ ᱛᱮᱫᱚ ᱟᱞᱮ ᱫᱚ ᱥᱚᱦᱨᱟᱭ ᱫᱚ, ᱪᱮᱫᱟᱜ ᱡᱮ ᱟᱢ ᱩᱱᱟᱹᱜ ᱮᱢ ᱡᱚᱜᱟᱣ ᱡᱚᱛᱚᱱ ᱟᱠᱟᱫ ᱞᱮᱭᱟ, ᱛᱚ ᱟᱢ ᱵᱮᱜᱚᱨ ᱛᱮᱫᱚ ᱵᱟᱞᱮ ᱥᱚᱦᱨᱟᱭ᱾ ᱟᱫᱚ ᱩᱱ ᱥᱚᱢᱚᱭ ᱡᱚᱛᱚ ᱦᱚᱲ ᱜᱮ ᱩᱱᱤ ᱢᱟᱨᱟᱝ ᱫᱟᱹᱭ ᱫᱚᱠᱚ ᱦᱚᱦᱚᱣᱟᱭ ᱠᱟᱱᱟ ᱠᱚ, ᱛᱚᱵᱮ ᱥᱚᱦᱨᱟᱭ ᱠᱚ ᱢᱟᱱᱟᱣᱮᱫᱼᱟ ᱠᱚ᱾ ᱚᱱᱟ ᱠᱟᱠᱷᱚᱱᱟᱜ ᱛᱮ ᱟᱵᱚ ᱫᱚ ᱱᱚᱣᱟ ᱢᱟᱨᱟᱝ ᱫᱟᱹᱭ ᱫᱚᱵᱚᱱ ᱢᱮᱛᱟᱜ ᱛᱟᱦᱮᱸᱫ᱾ ᱦᱮᱸ ᱥᱟᱨ, ᱟᱹᱰᱤ ᱟᱹᱰᱤ ᱥᱟᱨᱦᱟᱣ᱾ ᱦᱮᱸ ᱥᱟᱨ, ᱟᱫᱚ ᱟᱨ ᱢᱤᱫᱴᱮᱱ ᱠᱩᱠᱞᱤ ᱢᱮᱱᱟᱜ ᱛᱟᱹᱞᱤᱧᱟ, ᱡᱮ ᱱᱤᱛ ᱦᱟᱹᱵᱤᱡ ᱛᱮ ᱟᱭᱢᱟ ᱚᱱᱠᱟ ᱧᱮᱞ ᱵᱟᱲᱟ ᱦᱩᱭᱩᱜ ᱠᱟᱱᱟ ᱠᱤ ᱟᱭᱢᱟ ᱟᱛᱳ ᱨᱮ ᱥᱚᱦᱨᱟᱭ ᱵᱷᱟᱞᱮ ᱠᱚᱛᱮ ᱵᱟᱵᱚᱱ ᱢᱟᱱᱟᱣ ᱮᱫᱟ, ᱟᱵᱚᱣᱟᱜ ᱥᱚᱝᱥᱠᱨᱤᱛᱤ ᱵᱟᱵᱚᱱ ᱟᱯᱱᱟᱨ ᱮᱫᱟ, ᱠᱤ ᱡᱟᱦᱟᱱᱟᱜ ᱥᱚᱦᱨᱟᱭ ᱨᱮ ᱯᱩᱨᱟᱹ ᱯᱷᱩᱞᱯᱷᱤᱞᱢᱮᱱᱴ ᱵᱮᱱᱟᱣ ᱞᱟᱹᱜᱤᱫ ᱛᱮ, ᱯᱩᱨᱟᱹ ᱢᱟᱱᱟᱣ ᱞᱟᱹᱜᱤᱫ ᱛᱮ ᱪᱮᱫ ᱠᱚ ᱪᱮᱠᱟ ᱦᱩᱭᱩᱜ ᱛᱟᱵᱚᱱᱟ? ᱱᱚᱣᱟ ᱫᱚ ᱯᱟᱹᱦᱤᱞ ᱫᱚ ᱱᱚᱣᱟ ᱠᱟᱱ ᱜᱮᱭᱟ ᱡᱮ ᱥᱚᱦᱨᱟᱭ ᱨᱮᱱᱟᱜ ᱟᱵᱚᱣᱟᱜ ᱢᱚᱦᱚᱛᱛᱚ ᱫᱚ ᱵᱟᱰᱟᱭ ᱟᱹᱰᱤ ᱡᱟᱹᱨᱩᱲ ᱠᱟᱱᱟ᱾ ᱦᱮᱸ, ᱥᱚᱦᱨᱟᱭ ᱨᱮᱱᱟᱜ ᱛᱤᱱ ᱦᱟᱹᱵᱤᱡ ᱟᱵᱚ ᱢᱚᱦᱚᱛᱛᱚ ᱵᱟᱵᱚᱱ ᱵᱟᱲᱟᱭᱟᱵᱚ, ᱩᱱ ᱦᱟᱹᱵᱤᱡ ᱱᱚᱣᱟ ᱥᱚᱦᱨᱟᱭ ᱫᱚ ᱵᱮᱥ ᱚᱠᱚᱡ ᱛᱮ ᱵᱟᱵᱚᱱ ᱢᱟᱱᱟᱣᱟ᱾ ᱢᱮᱱᱠᱷᱟᱱ ᱡᱟᱭ ᱵᱟᱝ ᱡᱟᱦᱟᱸ ᱞᱮᱠᱟ ᱠᱚ ᱢᱟᱱᱟᱣᱮᱫ ᱠᱟᱱᱟ, ᱟᱵᱚ ᱢᱤᱫᱴᱮᱱ ᱡᱮ ᱟᱯᱱᱟᱨᱟᱜ ᱵᱚᱞᱮ ᱵᱚᱱ ᱟᱯᱱᱟᱨᱟᱵᱚᱱ ᱟᱨ ᱚᱱᱟ ᱯᱚᱡᱮᱴᱤᱵᱷ ᱦᱩᱫᱤᱥ ᱠᱟᱛᱮᱫ ᱚᱱᱟ ᱫᱚ ᱪᱮᱫ ᱞᱮᱠᱟ ᱠᱟᱛᱮ ᱵᱚᱱ ᱥᱩᱥᱟᱹᱨ ᱥᱟᱣᱟᱨᱟ, ᱚᱱᱟ ᱠᱚᱫᱚ ᱡᱚᱛᱚ ᱦᱟᱲᱟᱢ ᱠᱚ ᱥᱮ ᱡᱩᱣᱟᱹᱱ ᱠᱚ ᱥᱮ ᱱᱟᱦᱟᱜ ᱠᱚᱲᱟ ᱜᱤᱫᱽᱨᱟᱹ ᱚᱞᱚᱜ ᱯᱟᱲᱦᱟᱜ ᱠᱚ ᱱᱚᱣᱟ ᱟᱯᱱᱟᱨ ᱢᱮᱱ ᱠᱟᱛᱮᱫ ᱵᱚᱱ ᱥᱩᱥᱟᱹᱨ ᱥᱟᱣᱟᱨ ᱨᱮᱱᱟᱜ ᱵᱚᱱ ᱠᱩᱨᱩᱢᱩᱴᱩᱭᱟ᱾ ᱡᱚᱛᱚ ᱦᱚᱲ ᱛᱮᱵᱚᱱ ᱠᱩᱨᱩᱢᱩᱴᱩ ᱞᱮᱠᱷᱟᱱ ᱟᱹᱰᱤ ᱱᱟᱯᱟᱭᱚᱜ ᱛᱟᱵᱚᱱᱟ᱾ ᱦᱮᱸ ᱥᱟᱨ, ᱟᱹᱰᱤ ᱟᱹᱰᱤ ᱥᱟᱨᱦᱟᱣ᱾ ᱡᱚᱦᱟᱨ᱾